ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱟᱨ ᱟᱸᱡᱚᱢᱚᱜᱼᱟ ᱨᱟᱦᱟ ᱨᱩᱯᱟᱹᱞᱤ ᱥᱟᱨ ᱥᱟᱹᱜᱩᱱ ᱵᱟᱯᱞᱟ ᱯᱳᱭᱞᱳ ᱦᱟᱹᱴᱤᱧ, ᱡᱟᱶᱟᱭ ᱚᱲᱟᱜ ᱨᱮ ᱯᱳᱭᱞᱳ ᱫᱚᱝ ᱟᱠᱷᱲᱟ᱾ ᱥᱮᱨᱮᱧ ᱛᱩᱢᱟᱹᱞ ᱟᱨ ᱚᱞ ᱟᱠᱟᱫᱟᱭ ᱯᱟᱨᱵᱚᱛᱤ ᱢᱩᱨᱢᱩ᱾ ᱥᱮᱨᱮᱧ ᱨᱮᱫᱚ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚ᱾ ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱤᱥᱚᱢ ᱨᱮ ᱛᱮᱭᱟᱨ ᱥᱟᱢᱟᱜᱽᱨᱤ ᱨᱮᱭᱟᱜ ᱜᱩᱱᱢᱟᱱ ᱩᱛᱱᱟᱹᱣ ᱛᱟᱞᱟᱛᱮ ᱚᱱᱟ ᱠᱚ ᱡᱮᱜᱮᱛ ᱵᱟᱡᱟᱨ ᱨᱮ ᱦᱮᱯᱨᱟᱣ ᱪᱮᱛᱟᱱ ᱡᱳᱨ ᱮ ᱮᱢ ᱟᱠᱟᱫᱼᱟ᱾ ᱛᱮᱦᱮᱧ ᱵᱤᱨᱤᱫ, ᱪᱟᱨᱦᱮ ᱟᱨ ᱫᱮᱥ ᱫᱤᱥᱚᱢ ᱵᱟᱹᱱᱤᱡᱽ ᱢᱚᱱᱛᱨᱚᱠ ᱦᱚᱛᱮᱛᱮ ᱥᱟᱯᱲᱟᱣ ᱢᱤᱫ ᱳᱭᱮᱵᱤᱱᱟᱨ ᱨᱮ ᱥᱮᱞᱮᱫ ᱠᱟᱛᱮ ᱢᱟᱨᱟᱝ ᱢᱚᱱᱛᱨᱤ ᱢᱟᱱᱚᱛᱟᱱ ᱢᱳᱫᱤ ᱱᱚᱣᱟᱭ ᱢᱮᱱ ᱟᱠᱟᱫᱼᱟ᱾ ᱥᱚᱨᱠᱟᱨ ᱫᱚ ᱵᱤᱨᱤᱫ ᱯᱟᱦᱴᱟ ᱨᱮ ᱡᱩᱢᱤᱫ ᱛᱮ ᱠᱚᱢ ᱜᱚᱱᱚᱝ ᱛᱮ ᱱᱟᱯᱟᱭ ᱥᱟᱢᱟᱜᱽᱨᱤ ᱛᱮᱭᱟᱨ ᱪᱮᱛᱟᱱ ᱡᱳᱨ ᱮ ᱮᱢ ᱟᱠᱟᱫᱼᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱛᱨᱤᱱᱚᱢᱩᱞ ᱠᱚᱝᱜᱨᱮᱥ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱫᱤᱥᱟᱹ ᱨᱟᱹᱥᱤᱭᱟᱹ ᱞᱤᱥᱴ ᱮ ᱥᱚᱫᱚᱨ ᱠᱮᱫᱼᱟ᱾ ᱫᱚᱞ ᱞᱤᱰᱟᱨ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱠᱟᱞᱤᱜᱷᱟᱴ ᱨᱮ ᱦᱮᱱᱟᱜ ᱟᱡᱟᱜ ᱵᱟᱥᱟ ᱚᱲᱟᱜ ᱨᱮ ᱠᱷᱚᱵᱚᱨᱤᱭᱟᱹ ᱠᱚᱭ ᱢᱮᱛᱟᱫ ᱠᱚᱣᱟ, ᱠᱟᱨᱥᱤᱭᱟᱝ, ᱠᱟᱞᱤᱢᱯᱚᱝ ᱟᱨ ᱫᱟᱨᱡᱤᱞᱤᱝ ᱵᱟᱫ ᱛᱮ 291 ᱜᱚᱴᱟᱝ ᱴᱷᱟᱶ ᱨᱮ ᱱᱤᱭᱟᱹ ᱫᱷᱟᱣ ᱛᱨᱤᱱᱚᱢᱩᱞ ᱠᱚᱝᱜᱨᱮᱥ ᱮ ᱞᱟᱹᱲᱦᱟᱹᱭᱟ᱾ ᱨᱟᱹᱥᱤᱭᱟᱹ ᱠᱚ ᱢᱩᱫᱽᱨᱮ 50 ᱡᱚᱱᱟ ᱛᱤᱨᱞᱟᱹ, ᱛᱚᱯᱚᱥᱤᱞᱤ ᱡᱟᱹᱛᱤ ᱨᱮᱱ 79 ᱡᱚᱱᱟ ᱟᱨ ᱛᱚᱯᱚᱥᱤᱞᱤ ᱩᱯᱚᱡᱟᱹᱛᱤ ᱨᱮᱱ 17 ᱡᱚᱱᱟ ᱨᱟᱹᱥᱤᱭᱟᱹ ᱦᱮᱱᱟᱜ ᱠᱚᱣᱟ᱾ ᱵᱩᱨᱩ ᱨᱮᱭᱟᱜ ᱯᱮᱭᱟ ᱴᱷᱟᱶ ᱨᱮᱫᱚ ᱴᱤᱮᱢᱥᱤ ᱜᱳᱨᱠᱷᱟ ᱡᱚᱱᱚᱢᱩᱠᱛᱤ ᱢᱳᱨᱪᱟᱭ ᱥᱟᱯᱳᱨᱴ ᱮᱭᱟ ᱢᱮᱱᱛᱮ ᱢᱩᱠᱷᱤᱭᱟᱹ ᱢᱚᱱᱛᱨᱤ ᱢᱮᱱ ᱟᱠᱟᱫᱼᱟ᱾ ᱧᱩᱢ ᱩᱨᱩᱢ ᱨᱟᱹᱥᱤᱭᱟᱹ ᱠᱚ ᱢᱩᱫᱽᱨᱮ ᱵᱷᱚᱵᱟᱱᱤᱯᱩᱨ ᱨᱮ ᱥᱳᱵᱷᱚᱱᱫᱮᱵ ᱪᱚᱴᱴᱳᱯᱟᱫᱷᱭᱟᱭ, ᱵᱟᱨᱟᱥᱚᱛ ᱨᱮ ᱪᱤᱨᱚᱱᱡᱤᱛ ᱪᱚᱠᱨᱚᱵᱚᱨᱛᱤ, ᱰᱮᱵᱽᱨᱟ ᱨᱮ ᱢᱟᱨᱮᱱ ᱟᱭᱯᱤᱮᱥ ᱦᱩᱢᱟᱭᱩᱱ ᱠᱚᱵᱤᱨ, ᱩᱛᱛᱚᱨᱯᱟᱲᱟ ᱨᱮ ᱠᱟᱧᱪᱚᱱ ᱢᱚᱞᱞᱤᱠ, ᱢᱮᱫᱤᱱᱯᱩᱨ ᱨᱮ ᱡᱩᱱ ᱢᱟᱞᱤᱭᱟ ᱮᱢᱟᱱ ᱦᱮᱱᱟᱜ ᱠᱚᱣᱟ᱾ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱞᱟᱦᱟᱨᱮ ᱪᱷᱟᱹᱴᱭᱟᱹᱨ ᱞᱮᱠᱟᱛᱮᱜᱮ ᱱᱚᱱᱫᱤᱜᱨᱟᱢ ᱠᱷᱚᱱ ᱜᱮ ᱞᱟᱹᱲᱦᱟᱹᱭᱮᱫᱼᱟ᱾ ᱩᱱᱤ ᱫᱚ ᱛᱚᱸᱜᱮ ᱪᱟᱸᱫᱚ 10 ᱢᱟᱹᱦᱤᱛ ᱵᱟᱪᱷᱱᱤᱛ ᱥᱟᱠᱟᱢ ᱮ ᱡᱚᱢᱟᱭᱟ᱾ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱥᱩᱜᱩᱲ, ᱥᱚᱦᱟᱲ ᱟᱨ ᱥᱩᱞᱩᱠ ᱱᱤᱨᱟᱹᱭ ᱛᱮ ᱥᱩᱥᱟᱹᱨ ᱫᱤᱥᱟᱹ ᱩᱱᱤ ᱫᱚ ᱵᱟᱪᱷᱚᱱ ᱠᱚᱢᱤᱥᱚᱱ ᱮ ᱱᱮᱦᱚᱨ ᱟᱠᱟᱣᱟᱫᱮᱭᱟ᱾ ᱠᱚᱸᱭᱮ ᱜᱟᱛᱟᱠ ᱠᱚᱝᱜᱨᱮᱥ ᱟᱨ ᱟᱵᱵᱟᱥ ᱥᱤᱫᱫᱤᱠᱤᱭᱟᱜ ᱤᱱᱰᱤᱭᱟᱱ ᱥᱮᱠᱩᱞᱟᱨ ᱯᱷᱨᱚᱱᱴ, ISF, ᱡᱩᱢᱤᱫ ᱢᱳᱨᱪᱟ ᱦᱟᱜ ᱯᱩᱭᱞᱩ ᱟᱨ ᱫᱚᱥᱟᱨ ᱠᱷᱮᱯ ᱵᱟᱪᱷᱱᱟᱣ ᱫᱤᱥᱟᱹ 60 ᱜᱚᱴᱟᱝ ᱴᱷᱟᱶ ᱨᱮ ᱞᱟᱹᱜᱤᱫ ᱨᱟᱹᱥᱤᱭᱟᱹ ᱞᱤᱥᱴᱤ ᱪᱷᱟᱹᱴᱭᱟᱹᱨ ᱟᱠᱟᱫᱼᱟ᱾ ᱛᱮᱦᱮᱧ ᱠᱳᱞᱠᱟᱛᱟ ᱨᱮ ᱠᱚᱸᱭᱮ ᱜᱟᱛᱟᱠ ᱫᱚᱞ ᱨᱮᱱ ᱪᱟᱨᱮᱛ ᱢᱟᱱᱚᱛᱟᱱ ᱵᱤᱢᱟᱱ ᱵᱚᱥᱩ, ᱠᱚᱝᱜᱨᱮᱥ ᱞᱤᱰᱟᱨ ᱟᱵᱫᱩᱞ ᱢᱟᱱᱱᱟᱱ, ᱯᱨᱚᱫᱤᱯ ᱵᱷᱚᱴᱴᱟᱪᱟᱨᱡᱚ ᱟᱨ ISF leader ᱥᱤᱢᱚᱞ ᱥᱚᱨᱮᱱ ᱛᱷᱟᱹᱠᱤᱭᱟᱹᱛᱮ ᱨᱟᱹᱥᱤᱭᱟᱹ ᱞᱤᱥᱴᱤ ᱥᱚᱫᱚᱨ ᱠᱮᱫᱼᱟ᱾ ᱧᱩᱢ ᱩᱨᱩᱢ ᱠᱚ ᱢᱩᱫᱽᱨᱮ ᱨᱟᱱᱤᱵᱟᱸᱫᱷ ᱨᱮ ᱫᱮᱵᱚᱞᱤᱱᱟ ᱦᱮᱢᱵᱽᱨᱚᱢ ᱟᱨ ᱠᱮᱥᱤᱭᱟᱲᱤ ᱴᱷᱟᱶ ᱨᱮᱫᱚ ᱯᱩᱞᱤᱱ ᱵᱤᱦᱟᱨᱤ ᱵᱟᱥᱠᱮ ᱦᱮᱯᱨᱟᱣᱜ ᱠᱟᱱᱟ᱾ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮ ᱫᱚᱞ ᱡᱟᱦᱟᱸᱭᱮ ᱨᱟᱹᱥᱤᱭᱟᱹ ᱟᱠᱟᱫᱮᱭᱟ, ᱫᱚᱞ ᱨᱮᱱ ᱠᱟᱣᱩᱱᱥᱤᱞᱟᱨ ᱟᱨ ᱰᱟᱠᱮᱨᱤᱭᱟᱹ ᱠᱚ ᱩᱱᱤᱜᱮ ᱢᱟᱱᱟᱣ ᱵᱟᱛᱟᱣ ᱦᱩᱭᱩᱜᱼᱟ ᱢᱮᱱᱛᱮ TMC ᱦᱩᱠᱩᱢ ᱟᱠᱟᱫᱼᱟ᱾ ᱫᱚᱞ ᱨᱮᱱ ᱢᱟᱦᱟᱜᱟᱹᱞᱤᱢ ᱢᱟᱱᱚᱛᱟᱱ ᱯᱟᱨᱛᱷᱚ ᱪᱚᱴᱴᱳᱯᱟᱫᱽᱫᱷᱟᱭᱟᱜ ᱯᱟᱛᱟᱨ ᱥᱮᱫ ᱛᱮ ᱦᱚᱞᱟ ᱛᱨᱤᱱᱚᱢᱩᱞ ᱵᱷᱚᱵᱚᱱ ᱨᱮ ᱢᱤᱫ ᱫᱩᱯᱲᱩᱵ ᱨᱮ ᱱᱚᱣᱟᱭ ᱦᱩᱠᱩᱢ ᱟᱠᱟᱫᱼᱟ ᱢᱮᱱᱛᱮ ᱫᱚᱞᱟᱜ ᱰᱚᱜᱚᱨ ᱨᱮ ᱵᱟᱰᱟᱭ ᱟᱠᱟᱱᱟ᱾ ᱡᱟᱦᱟᱱ ᱵᱮᱡᱟᱨ, ᱟᱹᱲᱤᱥ, ᱠᱟᱹᱦᱤᱥ ᱟᱨ ᱜᱩᱴ ᱢᱩᱫᱽᱨᱮ ᱛᱟᱯᱟᱢ ᱠᱷᱟᱹᱯᱟᱹᱨᱤ ᱫᱚ ᱮᱠᱟᱞ ᱜᱮ ᱵᱟᱝ ᱵᱚᱨᱫᱟᱥᱛᱚᱜᱼᱟ ᱢᱮᱱᱛᱮ ᱦᱚᱸ ᱩᱱᱤ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱛᱨᱤᱱᱚᱢᱩᱞ ᱠᱚᱝᱜᱨᱮᱥ ᱱᱮᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱞᱟᱜ ᱯᱨᱚᱪᱟᱨ ᱫᱤᱥᱟᱹ ᱜᱟᱯᱟ ᱩᱛᱛᱚᱨ ᱵᱚᱝᱜᱚ ᱥᱟᱸᱜᱷᱟᱨᱮ ᱥᱮᱱᱚᱜ ᱠᱟᱱᱟ᱾ ᱢᱟᱱᱚᱛᱤᱭᱟᱹ ᱵᱮᱱᱟᱨᱡᱤ ᱫᱚ ᱥᱤᱸᱜᱮ ᱢᱟᱦᱟ ᱦᱤᱞᱚᱜ ᱥᱤᱞᱤᱜᱩᱲᱤ ᱨᱮ ᱥᱟᱯᱲᱟᱣ ᱢᱤᱫ ᱠᱟᱹᱢᱤ ᱦᱚᱨᱟ ᱨᱮ ᱥᱮᱞᱮᱫᱚᱜᱼᱟ ᱢᱮᱱᱛᱮ ᱫᱚᱞᱟᱜ ᱰᱚᱜᱚᱨ ᱨᱮ ᱵᱟᱰᱟᱭ ᱟᱠᱟᱱᱟ᱾ ᱚᱛᱮ ᱢᱟᱦᱟ ᱦᱤᱞᱚᱜ ᱩᱱᱤ ᱫᱚ ᱠᱳᱞᱠᱟᱛᱟ ᱛᱮ ᱨᱩᱣᱟᱹᱲᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱭᱟᱜ ᱫᱚᱥᱟᱨ ᱠᱷᱮᱯ ᱵᱟᱪᱷᱱᱟᱣ ᱫᱤᱥᱟᱹ ᱛᱮᱦᱮᱧ ᱱᱳᱴᱤᱥ ᱡᱟᱹᱨᱤᱭᱮᱱᱟ᱾ ᱚᱱᱟ ᱥᱟᱶ ᱛᱮᱜᱮ ᱵᱟᱪᱷᱤᱱ ᱥᱟᱠᱟᱢ ᱫᱟᱹᱠᱷᱤᱞ ᱦᱚᱸ ᱮᱦᱚᱵ ᱮᱱᱟ᱾ ᱵᱟᱪᱷᱤᱱ ᱥᱟᱠᱟᱢ ᱡᱚᱢᱟᱭ ᱨᱮᱭᱟᱜ ᱢᱩᱪᱟᱹᱫ ᱢᱟᱹᱦᱤᱛ ᱛᱚᱸᱜᱮ ᱢᱟᱨᱪ ᱪᱟᱸᱫᱚ 12 ᱢᱟᱹᱦᱤᱛ ᱦᱤᱞᱚᱜ᱾ ᱵᱟᱪᱷᱤᱱ ᱥᱟᱠᱟᱢ ᱠᱚᱫᱚ 15 ᱢᱟᱹᱦᱤᱛ ᱧᱮᱞᱚᱜᱚᱜᱼᱟ᱾ ᱵᱟᱪᱷᱤᱱ ᱥᱟᱠᱟᱢ ᱛᱩᱞᱟᱹᱣ ᱨᱩᱣᱟᱹᱲ ᱨᱮᱭᱟᱜ ᱢᱩᱪᱟᱹᱫ ᱢᱟᱦᱟ ᱫᱚ ᱛᱚᱸᱜᱮ ᱢᱟᱨᱪ ᱪᱟᱸᱫᱚ 17 ᱢᱟᱹᱦᱤᱛ᱾ ᱫᱚᱥᱟᱨ ᱠᱷᱮᱯ ᱨᱮᱫᱚ 30 ᱜᱚᱴᱟᱝ ᱴᱷᱟᱶ ᱨᱮ ᱵᱷᱳᱴ ᱟᱛᱟᱝᱚᱜᱼᱟ᱾ ᱱᱚᱣᱟ ᱠᱚ ᱢᱩᱫᱽᱨᱮ ᱦᱮᱱᱟᱜᱼᱟ ᱵᱟᱸᱠᱩᱲᱟ ᱡᱮᱞᱟ ᱨᱮᱭᱟᱜ ᱛᱟᱞᱰᱟᱝᱨᱟ, ᱵᱟᱸᱠᱩᱲᱟ, ᱵᱚᱲᱡᱚᱲᱟ, ᱚᱱᱫᱟ, ᱵᱤᱥᱱᱩᱯᱩᱨ, ᱠᱚᱛᱩᱞᱯᱩᱨ, ᱤᱱᱫᱟᱥ ᱟᱨ ᱥᱳᱱᱟᱢᱩᱠᱷᱤ᱾ ᱫᱚᱠᱷᱤᱱ 24 ᱯᱚᱨᱜᱚᱱᱟ ᱨᱮᱭᱟᱜ ᱜᱳᱥᱟᱵᱟ, ᱯᱟᱛᱷᱚᱨ ᱯᱨᱚᱛᱤᱢᱟ, ᱠᱟᱠᱫᱤᱯ ᱟᱨ ᱥᱟᱜᱚᱨ᱾ ᱯᱩᱨᱩᱵ ᱢᱮᱫᱤᱱᱯᱩᱨ ᱨᱮᱭᱟᱜ ᱱᱚᱱᱫᱤᱜᱨᱟᱢ, ᱛᱚᱢᱞᱩᱠ, ᱦᱚᱞᱫᱤᱭᱟ, ᱢᱚᱦᱤᱥᱟᱫᱚᱞ, ᱯᱟᱸᱥᱠᱩᱲᱟ ᱯᱩᱨᱩᱵ ᱟᱨ ᱯᱚᱪᱷᱤᱢ, ᱢᱚᱭᱱᱟ, ᱱᱚᱱᱫᱚᱠᱩᱢᱟᱨ, ᱪᱚᱱᱰᱤᱯᱩᱨ ᱟᱨ ᱯᱚᱪᱷᱤᱢ ᱢᱮᱫᱤᱱᱯᱩᱨ ᱨᱮᱭᱟᱜ ᱠᱮᱥᱯᱩᱨ, ᱪᱚᱱᱫᱨᱚᱠᱳᱱᱟ, ᱜᱷᱟᱴᱟᱞ, ᱫᱟᱥᱯᱩᱨ, ᱠᱷᱚᱲᱜᱚᱯᱩᱨ, ᱰᱮᱵᱨᱟ, ᱯᱤᱝᱞᱟ, ᱥᱚᱵᱚᱝ ᱟᱨ ᱱᱟᱨᱟᱭᱚᱱᱜᱚᱲ ᱴᱷᱟᱶ ᱨᱮ ᱵᱷᱳᱴ ᱟᱛᱟᱝᱚᱜᱼᱟ᱾ ᱢᱮᱱ ᱛᱚᱨᱟ ᱞᱮᱠ ᱠᱟᱱᱟ, ᱫᱚᱥᱟᱨ ᱠᱮᱯ ᱵᱷᱳᱴ ᱫᱚ ᱫᱟᱨᱟᱠᱟᱱ 1 ᱮᱯᱨᱤᱞ ᱟᱛᱟᱝᱚᱜᱼᱟ᱾ ᱫᱟᱨᱟᱠᱟᱱ ᱵᱤᱫᱷᱟᱱᱥᱚᱵᱷᱟ ᱵᱟᱪᱷᱱᱟᱣ ᱨᱮᱭᱟᱜ ᱠᱟᱹᱢᱤ ᱨᱮ ᱜᱨᱤᱱ ᱯᱩᱞᱤᱥ, ᱥᱤᱵᱷᱤᱠ ᱵᱷᱚᱞᱮᱱᱴᱤᱭᱟᱨ ᱟᱨ ᱥᱴᱩᱰᱮᱱᱴ ᱯᱩᱞᱤᱥ ᱚᱠᱟ ᱞᱮᱠᱟ ᱛᱮᱦᱚᱸ ᱵᱮᱵᱷᱟᱨ ᱵᱟᱝ ᱜᱟᱱᱚᱜᱼᱟ ᱢᱮᱱᱛᱮ ᱵᱟᱪᱷᱚᱱ ᱠᱚᱢᱤᱥᱚᱱ ᱮ ᱢᱮᱱ ᱟᱠᱟᱫᱼᱟ᱾ ᱵᱷᱳᱴ ᱟᱛᱟᱝ ᱯᱮ ᱢᱟᱦᱟ ᱞᱟᱦᱟ ᱟᱨ ᱵᱷᱳᱴ ᱢᱩᱪᱟᱹᱫ ᱢᱤᱫ ᱢᱟᱦᱟ ᱵᱷᱤᱛᱨᱤ ᱨᱮ ᱩᱱᱠᱩ ᱫᱚ ᱟᱠᱚᱣᱟᱜ ᱮᱞᱟᱠᱟ ᱨᱮ ᱤᱭᱩᱱᱤᱯᱷᱚᱨᱢ ᱦᱚᱨᱚᱜ ᱠᱟᱛᱮ ᱵᱟᱝ ᱠᱚ ᱠᱟᱹᱢᱤ ᱫᱟᱲᱮᱭᱟᱜᱼᱟ ᱢᱮᱱᱛᱮ ᱦᱚᱸ ᱠᱚᱢᱤᱥᱚᱱ ᱯᱟᱦᱴᱟ ᱠᱷᱚᱱ ᱢᱤᱫ ᱦᱩᱠᱩᱢᱱᱟᱢᱟ ᱨᱮ ᱢᱮᱱ ᱟᱠᱟᱱᱟ᱾ ᱫᱤᱥᱚᱢ ᱨᱮ ᱱᱤᱛ ᱦᱟᱹᱵᱤᱡ ᱛᱮ 1,80,05,503 ᱡᱚᱱᱟ ᱠᱳᱵᱷᱤᱰ-19 ᱨᱮᱭᱟᱜ ᱴᱤᱠᱟᱹ ᱠᱚ ᱧᱟᱢ ᱟᱠᱟᱫᱼᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱰᱚᱜᱚᱨ ᱨᱮ ᱵᱟᱰᱟᱭ ᱟᱠᱟᱱᱟ᱾ ᱦᱚᱞᱟ ᱟᱨᱦᱚᱸ ᱱᱟᱣᱟ ᱠᱟᱨᱛᱮ 16,838 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱱᱩᱠᱩ ᱦᱟᱞᱚ ᱫᱤᱥᱚᱢ ᱨᱮ ᱠᱳᱨᱳᱱᱟ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 1,11,73,761 ᱦᱩᱭ ᱮᱱᱟ᱾ ᱯᱟᱨᱚᱢᱮᱱ 24 ᱴᱟᱲᱟᱝ ᱵᱷᱤᱛᱨᱤ ᱨᱮ 113 ᱡᱚᱱᱟ ᱠᱳᱨᱳᱱᱟ ᱨᱩᱜᱤ ᱠᱚ ᱜᱚᱡ ᱮᱱ ᱨᱮ ᱚᱱᱟ ᱞᱮᱠᱷᱟ ᱦᱚᱸ ᱵᱟᱲᱦᱟᱣ ᱠᱟᱛᱮ 1,57,548 ᱦᱩᱭ ᱮᱱᱟ᱾ ᱫᱤᱥᱚᱢ ᱨᱮ ᱱᱤᱛ ᱦᱟᱹᱵᱤᱡ ᱛᱮ 1,08,39,894 ᱡᱚᱱᱟ ᱠᱳᱨᱳᱱᱟ ᱨᱩᱜᱤ ᱠᱚ ᱵᱩᱜᱤ ᱟᱠᱟᱱᱟ᱾ 1,76,319 ᱡᱚᱱᱟ ᱠᱳᱨᱳᱱᱟ ᱨᱩᱜᱤ ᱦᱟᱥᱯᱟᱛᱟᱞ ᱨᱮ ᱦᱮᱱᱟᱜ ᱠᱚᱣᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱜᱤᱫᱽᱨᱟᱹ ᱫᱚ ᱟᱵᱚᱨᱮᱱ ᱡᱷᱚᱛᱚ ᱠᱷᱚᱱ ᱢᱟᱨᱟᱝ ᱫᱩᱨᱤᱵᱽ ᱠᱟᱱᱟ ᱠᱚ, ᱟᱵᱚᱨᱮᱱ ᱦᱟᱯᱮᱱ ᱚᱠᱛᱚ ᱨᱮᱱ ᱫᱩᱨᱤᱵᱽ᱾ ᱜᱤᱫᱽᱨᱟᱹ ᱠᱚ ᱟᱹᱰᱤ ᱡᱚᱛᱚᱱ ᱛᱮᱵᱚ ᱦᱟᱨᱟ ᱠᱚᱢᱟ᱾ ᱠᱚᱲᱟ ᱜᱤᱫᱽᱨᱟᱹ, ᱠᱩᱲᱤ ᱜᱤᱫᱽᱨᱟᱹ ᱡᱚᱛᱷᱟᱛ ᱥᱤᱠᱷᱱᱟᱹᱛ ᱵᱚ ᱮᱢᱟ ᱠᱚᱢᱟ᱾ ᱦᱟᱯᱮᱱ ᱚᱠᱛᱚ ᱨᱮᱱ ᱥᱟᱶᱛᱟ ᱞᱟᱹᱣᱲᱤᱭᱟᱹ ᱠᱚ ᱛᱮᱭᱟᱨᱚᱜ ᱢᱟ᱾ ᱜᱤᱫᱽᱨᱟᱹ ᱠᱚ ᱵᱟᱵᱚᱫ ᱛᱮᱜᱮ ᱟᱠᱷᱲᱟ ᱥᱟᱯᱲᱟᱣ ᱦᱩᱭ ᱟᱠᱟᱱᱟ᱾ ᱫᱮᱞᱟ ᱵᱚ ᱟᱸᱡᱚᱢ ᱞᱮᱜᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱱᱟᱞᱦᱟ ᱛᱩᱢᱟᱹᱞ ᱜᱟᱶᱛᱟ, ᱜᱟᱨᱰᱮᱱ ᱨᱤᱪ, ᱠᱳᱞᱠᱟᱛᱟ᱾ ᱱᱚᱣᱟ ᱢᱤᱨᱩ ᱟᱲᱟᱝ ᱟᱠᱷᱲᱟ ᱨᱮ ᱥᱟᱱᱟᱢ ᱜᱮᱯᱮ ᱦᱮᱡ ᱥᱮᱴᱮᱨ ᱟᱠᱟᱱᱟ ᱛᱚ? ᱦᱳᱭ᱾ ᱛᱟᱦᱞᱮ ᱱᱤᱛᱚᱜ ᱫᱚᱵᱚ ᱩᱯᱨᱩᱢ ᱞᱮᱱ ᱜᱮ, ᱦᱳᱭ ᱥᱮ? ᱦᱳᱭ᱾ ᱛᱟᱦᱞᱮ ᱢᱤᱫ ᱢᱤᱫ ᱛᱮ ᱧᱩᱛᱩᱢ ᱞᱟᱹᱭ ᱤᱫᱤ ᱛᱟᱯᱮ᱾ ᱤᱧᱟᱹᱜ ᱧᱩᱛᱩᱢ ᱫᱚ ᱡᱷᱚᱨᱱᱟ ᱥᱚᱨᱮᱱ᱾ ᱤᱧᱟᱹᱜ ᱧᱩᱛᱩᱢ ᱫᱚ ᱠᱚᱛᱛᱟᱨᱟᱢ ᱢᱩᱨᱢᱩ᱾ ᱤᱧᱟᱹᱜ ᱧᱩᱛᱩᱢ ᱫᱚ ᱯᱨᱤᱛᱤᱞᱚᱛᱟ ᱢᱩᱨᱢᱩ᱾ ᱤᱧᱟᱹᱜ ᱧᱩᱛᱩᱢ ᱫᱚ ᱥᱮᱨᱢᱟ ᱥᱚᱨᱮᱱ᱾ ᱤᱧᱟᱹᱜ ᱧᱩᱛᱩᱢ ᱫᱚ ᱥᱚᱱᱫᱷᱟᱨᱟᱱᱤ ᱢᱩᱨᱢᱩ᱾ ᱤᱧᱟᱹᱜ ᱧᱩᱛᱩᱢ ᱫᱚ ᱥᱩᱱᱤᱛᱟ ᱠᱤᱥᱠᱩ᱾ ᱟᱹᱰᱤ ᱢᱚᱡᱽ ᱜᱮ ᱧᱩᱛᱩᱢ ᱛᱟᱯᱮ᱾ ᱟᱨ ᱤᱧᱟᱹᱜ ᱧᱩᱛᱩᱢ ᱫᱚ ᱵᱤᱨᱮᱱ ᱦᱟᱸᱥᱫᱟ᱾ ᱤᱧ ᱱᱚᱣᱟ ᱟᱠᱷᱲᱟ ᱨᱮᱱᱟᱜ ᱯᱳᱭᱞᱳ ᱨᱮ ᱢᱤᱫᱴᱟᱝ ᱠᱟᱹᱦᱱᱤᱧ ᱞᱟᱹᱭ ᱟᱸᱡᱚᱢ ᱟᱯᱮᱭᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱞ ᱟᱨ ᱠᱟᱠᱲᱟ ᱦᱟᱜ ᱠᱟᱛᱷᱟ᱾ ᱠᱩᱞ ᱟᱨ ᱠᱟᱠᱲᱟ ᱥᱤᱢᱟᱹ ᱠᱤᱱ ᱨᱮᱯᱮᱡ ᱠᱟᱱᱟ᱾ ᱠᱩᱞᱮ ᱢᱮᱱ ᱮᱫᱟ, "ᱠᱟᱠᱲᱟ, ᱤᱧᱟᱜ ᱥᱤᱢᱟᱹ ᱟᱞᱚᱢ ᱞᱮᱵᱮᱫᱟ, ᱪᱮᱴᱟᱜ ᱛᱮ ᱡᱟᱝ ᱡᱮᱞ ᱞᱟᱝ ᱵᱷᱤᱱᱟᱹᱭ ᱛᱟᱢᱟ᱾" ᱠᱟᱠᱲᱟ ᱦᱚᱸᱭ ᱞᱟᱹᱭ ᱮᱫᱟ, "ᱰᱟᱝᱨᱤ ᱠᱟᱰᱟ ᱡᱚᱡᱚᱢ ᱜᱮᱢ ᱵᱟᱲᱟᱭᱟ, ᱤᱧᱟᱜ ᱥᱤᱢᱟᱹ ᱞᱮᱵᱮᱫ ᱢᱮᱥᱮ, ᱛᱚᱵᱮ ᱛᱚᱢ ᱵᱩᱡᱷᱟᱹᱣᱟ᱾" ᱟᱹᱰᱤ ᱜᱷᱟᱹᱲᱤᱡ ᱱᱚᱝᱠᱟ ᱠᱤᱱ ᱛᱟᱱᱟᱡᱟᱜ ᱠᱟᱱᱟ᱾ ᱠᱩᱞ ᱠᱟᱠᱲᱟ ᱦᱟᱜ ᱡᱟᱹᱨᱤ ᱵᱟᱝ ᱮ ᱥᱟᱦᱟᱣ ᱫᱟᱲᱮᱭᱟᱫᱟ᱾ ᱢᱮᱱ ᱠᱮᱫᱟᱭ, "ᱱᱤᱱ ᱩᱰᱤᱡ ᱠᱟᱠᱲᱟᱧ ᱵᱚᱛᱚᱨᱟᱭᱟ?" ᱟᱫᱚ ᱠᱟᱠᱲᱟ ᱦᱟᱜ ᱥᱤᱢᱟᱹᱭ ᱯᱟᱨᱚᱢ ᱠᱮᱫᱟ᱾ ᱠᱟᱠᱲᱟ ᱢᱟ ᱨᱟᱹᱜᱤ ᱛᱮ ᱞᱟᱡ ᱯᱷᱩᱞᱟᱹᱣ ᱠᱟᱛᱮ ᱥᱟᱠᱟᱢ ᱞᱮᱠᱟᱭ ᱚᱴᱟᱝ ᱦᱮᱡ ᱮᱱᱛᱮ ᱠᱩᱞᱟᱜ ᱢᱩ ᱵᱷᱩᱜᱟᱹᱜ ᱨᱮ ᱧᱤᱨ ᱵᱚᱞᱚᱭᱮᱱᱟ᱾ ᱠᱩᱞ ᱪᱮᱫ ᱮ ᱪᱤᱠᱟᱹᱭᱟ? ᱠᱟᱠᱲᱟ ᱦᱟᱜ ᱪᱩᱯᱤ ᱢᱟᱛᱚ ᱵᱟᱝ ᱮ ᱥᱟᱵ ᱛᱤᱭᱳᱜ ᱮᱫᱟ᱾ ᱱᱚᱛᱮ ᱠᱟᱠᱲᱟ ᱠᱩᱞᱟᱜ ᱛᱟᱹᱨᱩ ᱥᱮᱫ ᱮ ᱨᱟᱵᱚᱲ ᱵᱚᱞᱚᱱ ᱠᱟᱱᱟ᱾ ᱠᱷᱟᱱ ᱠᱩᱞ ᱚᱛ ᱨᱮ ᱩᱲᱩ ᱠᱚᱸᱰᱮᱞᱮ ᱠᱚᱸᱰᱮᱞᱚᱜ ᱠᱟᱱᱟ ᱟᱨ ᱜᱚᱸᱫᱽᱨᱟᱜ ᱠᱟᱱᱟᱭ᱾ ᱵᱤᱨ ᱨᱮᱱ ᱥᱟᱱᱟᱢ ᱡᱤᱵᱽ ᱡᱤᱭᱟᱹᱞᱤ ᱵᱚᱛᱚᱨ ᱛᱮ ᱚᱱᱛᱮ ᱱᱚᱛᱮ ᱠᱚ ᱫᱟᱹᱲ ᱡᱚᱝ ᱠᱟᱱᱟ᱾ ᱩᱱ ᱡᱚᱠᱷᱟ ᱢᱤᱫᱴᱟᱝ ᱢᱮᱨᱚᱢ ᱜᱩᱯᱤ ᱜᱤᱫᱽᱨᱟᱹ ᱚᱱᱟ ᱥᱩᱨ ᱨᱮ ᱛᱮᱨᱮᱞ ᱮ ᱡᱚᱡᱚᱢ ᱠᱟᱱ ᱛᱟᱦᱮᱸᱱᱟ᱾ ᱩᱨᱩ ᱠᱚᱸᱰᱮᱞ ᱠᱚᱸᱰᱮᱞ ᱵᱟᱲᱟ ᱡᱚᱠᱷᱟ ᱩᱱᱤ ᱜᱩᱯᱤ ᱜᱤᱫᱽᱨᱟᱹ ᱧᱮᱞ ᱧᱟᱢ ᱠᱮᱫᱮᱭᱟᱭ᱾ ᱠᱷᱟᱱ ᱫᱟᱨᱮ ᱵᱩᱴᱟᱹ ᱛᱮ ᱥᱮᱱ ᱠᱟᱛᱮ ᱢᱮᱛᱟᱭ ᱠᱟᱱᱟᱭ, "ᱮ ᱜᱩᱯᱤ ᱜᱤᱫᱽᱨᱟᱹ, ᱢᱟ ᱠᱟᱠᱲᱟ ᱢᱩ ᱠᱷᱚᱱ ᱩᱰᱩᱝ ᱠᱟᱭ ᱛᱤᱧ ᱢᱮ, ᱟᱢ ᱫᱚ ᱛᱤᱥ ᱦᱚᱸ ᱵᱟᱞᱟᱝ ᱡᱚᱢ ᱢᱮᱭᱟ᱾" ᱜᱩᱯᱤ ᱜᱤᱫᱽᱨᱟᱹ ᱫᱟᱨᱮ ᱠᱷᱚᱱ ᱟᱬᱜᱚ ᱠᱟᱛᱮ ᱠᱟᱠᱲᱟᱣᱟᱜ ᱪᱩᱯᱤ ᱥᱟᱵ ᱠᱟᱛᱮ ᱟᱨᱮ ᱛᱩᱫ ᱠᱮᱫᱮᱭᱟ᱾ ᱠᱩᱞ ᱢᱟᱭ ᱩᱥᱟᱹᱥᱮᱱᱟ᱾ ᱪᱟᱞᱟᱜ ᱡᱚᱠᱷᱟ ᱮ ᱢᱮᱛᱟᱭ ᱠᱟᱱᱟ, "ᱱᱚᱣᱟ ᱠᱟᱛᱷᱟ ᱚᱠᱚᱭ ᱴᱷᱮᱱ ᱦᱚᱸ ᱟᱞᱚᱢ ᱞᱟᱹᱭᱟ, ᱞᱟᱹᱭ ᱞᱮᱠᱷᱟᱱ ᱞᱟᱝ ᱡᱚᱢ ᱢᱮᱭᱟ᱾" ᱜᱩᱯᱤ ᱜᱤᱫᱽᱨᱟᱹ ᱟᱹᱭᱩᱵ ᱡᱚᱠᱷᱟ ᱢᱮᱨᱚᱢ ᱠᱚ ᱚᱲᱟᱜ ᱟᱹᱜᱩ ᱠᱮᱫ ᱠᱚᱣᱟᱭ᱾ ᱥᱤᱸᱜᱟᱹᱲ ᱫᱟᱠᱟ ᱡᱚᱢ ᱠᱮᱫ ᱠᱷᱟᱱᱮ ᱟᱫᱚᱭ ᱞᱟᱹᱭ ᱮᱫᱟ, "ᱛᱟᱞᱟ ᱨᱮᱯᱮ ᱜᱤᱛᱤᱡ ᱤᱧᱟ, ᱢᱤᱫᱴᱟᱝ ᱠᱟᱛᱷᱟᱧ ᱞᱟᱹᱭ ᱟᱯᱮᱭᱟ᱾" ᱚᱲᱟᱜ ᱨᱮᱱ ᱦᱚᱲ ᱠᱚ ᱞᱟᱹᱭ ᱠᱮᱫᱟ, "ᱞᱟᱹᱭ ᱢᱮᱥᱮ ᱭᱟ, ᱛᱟᱞᱟ ᱨᱮᱞᱮ ᱜᱤᱛᱤᱡ ᱢᱮᱭᱟ᱾" ᱮᱱᱛᱮ ᱡᱟᱹᱯᱤᱫ ᱠᱟᱛᱮ ᱯᱟᱹᱴᱭᱟᱹ ᱨᱮ ᱫᱟᱜᱽ ᱜᱮᱭᱟᱭ, ᱚᱱᱟᱛᱮ ᱫᱷᱟᱨᱮ ᱨᱮᱠᱚ ᱜᱤᱛᱤᱡ ᱮᱭᱟ᱾ ᱮᱱ ᱦᱤᱞᱳᱜ ᱠᱩᱞ ᱢᱮᱨᱚᱢ ᱜᱩᱯᱤ ᱜᱤᱫᱽᱨᱟᱹ ᱯᱟᱪᱷᱮ ᱞᱟᱹᱭ ᱟᱭᱟᱭ, ᱚᱱᱟᱛᱮ ᱠᱩᱰᱟᱹᱢ ᱥᱮᱫ ᱨᱮᱜᱮ ᱟᱛᱮᱱ ᱞᱟᱹᱜᱤᱫ ᱮ ᱦᱮᱡ ᱞᱮᱱᱟ᱾ ᱟᱫᱚ ᱢᱮᱨᱚᱢ ᱜᱩᱯᱤ ᱜᱤᱫᱽᱨᱟᱹ ᱡᱷᱚᱛᱚ ᱠᱟᱛᱷᱟᱭ ᱞᱟᱹᱭ ᱠᱮᱫᱟ᱾ ᱠᱷᱟᱱ ᱠᱩᱞ ᱫᱚᱭ ᱨᱟᱹᱜᱤᱭᱮᱱᱟ᱾ ᱟᱫᱚ ᱡᱟᱹᱯᱤᱫ ᱦᱚᱪᱚᱣᱟᱜ ᱠᱚᱛᱮᱭ ᱯᱟᱹᱴᱭᱟᱹ ᱥᱩᱫᱽᱫᱷᱟᱹ ᱢᱮᱨᱚᱢ ᱜᱩᱯᱤ ᱜᱤᱫᱽᱨᱟᱹᱭ ᱟᱹᱛᱠᱤᱨ ᱠᱮᱫᱮᱭᱟ᱾ ᱵᱤᱨ ᱵᱷᱤᱛᱨᱤ ᱨᱮ ᱤᱫᱤ ᱠᱟᱛᱮ ᱫᱚᱦᱚ ᱠᱮᱫᱮᱭᱟᱭ᱾ ᱟᱫᱚ ᱢᱮᱨᱚᱢ ᱜᱩᱯᱤ ᱜᱤᱫᱽᱨᱟᱹ ᱞᱩᱠᱩᱫ ᱞᱩᱠᱩᱫ ᱮ ᱵᱷᱟᱵᱽᱱᱟ ᱡᱚᱝ ᱠᱟᱱᱟᱭ᱾ ᱟᱫᱚ ᱠᱩᱞ ᱢᱚᱪᱟ ᱠᱷᱚᱱᱟᱜ ᱯᱟᱨᱚᱢ ᱦᱚᱨ ᱜᱮ ᱵᱟᱭ ᱧᱟᱢ ᱞᱮᱫᱟ᱾ ᱚᱲᱟᱜ ᱨᱮ ᱟᱹᱭᱩᱵ ᱡᱚᱠᱷᱟᱜ ᱠᱚ ᱞᱟᱴᱷᱮ ᱞᱮᱫᱟ᱾ ᱚᱱᱟ ᱞᱟᱴᱷᱮ ᱫᱚ ᱜᱩᱯᱤ ᱜᱤᱫᱽᱨᱟᱹ ᱵᱟᱭ ᱡᱚᱢ ᱞᱮᱫᱟ᱾ ᱩᱱᱤ ᱫᱚ ᱚᱱᱟ ᱞᱟᱴᱷᱮ ᱟᱡᱟᱜ ᱯᱟᱴᱷᱮ ᱞᱩᱜᱽᱲᱤ ᱨᱮᱭ ᱜᱷᱮᱸᱴ ᱫᱚᱦᱚ ᱞᱮᱫᱟ᱾ ᱟᱫᱚ ᱵᱚᱛᱚᱨ ᱛᱮᱭ ᱜᱚᱥᱚ ᱟᱠᱟᱱ ᱨᱮᱦᱚᱸ ᱞᱟᱡ ᱫᱚ ᱨᱮᱸᱜᱮᱡ ᱠᱮᱫᱮᱭᱟ᱾ ᱟᱫᱚ ᱜᱩᱯᱤ ᱜᱤᱫᱽᱨᱟᱹ ᱢᱮᱱ ᱮᱫᱟᱭ, "ᱡᱚᱢ ᱢᱟᱛᱚᱭ ᱡᱚᱢᱤᱧ ᱜᱮ, ᱞᱟᱴᱷᱮ ᱛᱮᱫ ᱫᱚ ᱤᱧᱤᱧ ᱡᱚᱢ ᱠᱟᱜ ᱜᱮ᱾" ᱟᱫᱚ ᱜᱷᱮᱸᱴ ᱮ ᱞᱟᱲᱟᱭᱮᱫᱟ᱾ ᱥᱟᱠᱟᱢ ᱢᱟ ᱨᱚᱦᱚᱲ ᱟᱠᱟᱱᱟ᱾ ᱟᱫᱚ ᱨᱚᱦᱚᱲ ᱥᱟᱠᱟᱢ ᱥᱟᱰᱮ ᱟᱸᱡᱚᱢ ᱠᱟᱛᱮ ᱠᱩᱞᱮ ᱠᱩᱞᱤ ᱜᱚᱫ ᱠᱮᱫᱮᱭᱟ, "ᱦᱮᱸᱫᱟ ᱦᱳ ᱢᱮᱨᱚᱢ ᱜᱩᱯᱤ ᱜᱤᱫᱽᱨᱟᱹ, ᱪᱮᱫ ᱮᱢ ᱨᱟᱜᱟᱥ ᱵᱟᱜᱟᱥ ᱫᱟ?" ᱩᱱᱤ ᱜᱤᱫᱽᱨᱟᱹ ᱪᱤᱠᱟᱹ ᱛᱮᱪᱚᱭ ᱦᱩᱫᱤᱥ ᱜᱚᱫ ᱠᱮᱫᱟ, ᱟᱫᱚᱭ ᱞᱟᱹᱭ ᱜᱚᱫ ᱠᱮᱫᱟ, "ᱦᱚᱞᱟᱱᱤᱡ ᱠᱟᱠᱲᱟᱧ ᱜᱷᱮᱸᱴ ᱟᱠᱟᱫᱮᱭᱟ, ᱩᱱᱤᱧ ᱚᱰᱚᱝᱮ ᱠᱟᱱᱟ᱾" ᱠᱩᱞ ᱢᱟ ᱵᱚᱛᱚᱨ ᱛᱮᱭ ᱞᱟᱹᱭ ᱜᱚᱫ ᱠᱮᱫᱟ, "ᱮᱭᱟ ᱦᱟᱯᱮ, ᱟᱞᱚᱢ ᱚᱰᱚᱝᱮᱭᱟ, ᱫᱟᱹᱲ ᱦᱚᱪᱚᱭᱤᱧ ᱢᱮ᱾" ᱠᱩᱞ ᱵᱚᱛᱚᱨ ᱛᱮᱭ ᱫᱟᱹᱲ ᱠᱮᱫᱟᱭ᱾ ᱢᱮᱨᱚᱢ ᱜᱩᱯᱤ ᱜᱤᱫᱽᱨᱟᱹ ᱫᱚ ᱞᱟᱴᱷᱮ ᱞᱟᱲᱟ ᱠᱟᱛᱮᱫ ᱡᱚᱢ ᱡᱚᱢ ᱛᱮᱭ ᱦᱮᱡ ᱮᱱᱟ ᱚᱲᱟᱜ ᱥᱮᱫ᱾ ᱚᱱᱟ ᱛᱮᱠᱚ ᱢᱮᱱᱟ, ᱵᱩᱫᱽᱫᱷᱤ ᱛᱟᱦᱮᱸ ᱞᱮᱱᱠᱷᱟᱱ ᱵᱟᱧᱪᱟᱣ ᱦᱚᱨ ᱦᱚᱸ ᱛᱟᱦᱮᱱᱟ, ᱦᱳᱭ ᱥᱮ? ᱦᱳᱭ᱾ ᱛᱟᱦᱞᱮ ᱱᱤᱛᱚᱜ ᱫᱚ ᱱᱚᱣᱟ ᱢᱤᱨᱩ ᱟᱲᱟᱝ ᱟᱠᱷᱲᱟ ᱨᱮ ᱪᱮᱫ ᱠᱚᱵᱚ ᱵᱟᱲᱟᱭᱟ, ᱚᱱᱟ ᱠᱚᱵᱚ ᱟᱸᱡᱚᱢ ᱜᱚᱫ ᱞᱮᱜᱮ, ᱦᱳᱭ ᱥᱮ? ᱦᱳᱭ᱾ ᱡᱷᱚᱨᱱᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱞᱟᱜᱽᱬᱮ ᱥᱮᱨᱮᱧ ᱟᱸᱡᱚᱢ ᱟᱵᱚᱱᱟ᱾ ᱨᱮᱸᱜᱮᱡ ᱛᱮ ᱵᱩᱫᱽᱫᱷᱤ ᱜᱮᱭᱟᱱ ᱡᱷᱚᱛᱚ ᱢᱩᱫᱮᱜᱼᱟ᱾ ᱨᱮᱸᱜᱮᱡ ᱛᱮ ᱱᱟᱯᱟᱭ ᱱᱟᱯᱟᱭ ᱦᱚᱲᱢᱚ ᱦᱮᱸᱫᱮᱜᱼᱟ᱾ ᱨᱮᱸᱜᱮᱡ ᱛᱮ ᱱᱟᱯᱟᱭ ᱱᱟᱯᱟᱭ ᱦᱚᱲᱢᱚ ᱦᱮᱸᱫᱮᱜᱼᱟ᱾ ᱚᱠᱚᱭ ᱦᱟᱞᱮᱭ ᱵᱟᱰᱟᱭ ᱢᱮᱭᱟ, ᱟᱢ ᱫᱚ ᱨᱮᱸᱜᱮᱡ ᱦᱚᱲ᱾ ᱛᱚᱦᱚᱛ ᱦᱟᱲᱟ ᱛᱟᱹᱦᱩᱢ ᱧᱟᱢᱟ ᱦᱮᱱᱚᱥᱛᱟ ᱜᱮ ᱨᱚᱲ᱾ ᱛᱚᱦᱚᱛ ᱦᱟᱲᱟ ᱛᱟᱹᱦᱩᱢ ᱧᱟᱢᱟ ᱦᱮᱱᱚᱥᱛᱟ ᱜᱮ ᱨᱚᱲ᱾ ᱡᱷᱚᱨᱱᱟ ᱟᱹᱰᱤ ᱪᱮᱦᱨᱟ ᱞᱟᱜᱽᱬᱮ ᱥᱮᱨᱮᱧᱮ ᱟᱸᱡᱚᱢᱟᱫ ᱵᱚᱱᱟ᱾ ᱠᱚᱨᱛᱟᱨᱟᱢ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱚᱱᱚᱬᱦᱮᱧ ᱟᱸᱡᱚᱢ ᱟᱵᱚᱱᱟ᱾ ᱚᱱᱚᱬᱦᱮ ᱧᱩᱛᱩᱢ ᱫᱚ ᱦᱩᱭᱩᱜ ᱠᱟᱱᱟ ᱟᱞᱮᱭᱟᱜ ᱢᱟᱫ ᱫᱟᱨᱮ᱾ ᱚᱞ ᱟᱠᱟᱫᱟ ᱢᱚᱝᱜᱚᱞ ᱪᱚᱱᱫᱨᱚ ᱥᱚᱨᱮᱱ᱾ ᱟᱞᱮᱭᱟᱜ ᱢᱟᱫ ᱫᱟᱨᱮ ᱨᱮ ᱵᱚᱱᱟ ᱠᱤᱥᱱᱤ ᱪᱮᱬᱮ, ᱥᱤᱸᱜᱮ ᱥᱤᱧ ᱥᱤᱸᱜᱮ ᱧᱤᱫᱟᱹ ᱟᱫᱚ ᱪᱮᱨᱚ ᱵᱮᱨᱚ᱾ ᱥᱤᱧ ᱫᱚᱠᱚ ᱪᱟᱞᱟᱜ ᱟᱹᱛᱤᱧ ᱥᱟᱺᱜᱤᱧ ᱫᱤᱥᱚᱢ ᱛᱮ, ᱟᱹᱭᱩᱵ ᱫᱚᱠᱚ ᱨᱩᱣᱟᱹᱲ ᱦᱤᱡᱩᱜ ᱢᱟᱫ ᱫᱟᱨᱮ ᱨᱮ᱾ ᱡᱚᱢ ᱵᱤ ᱧᱩ ᱵᱤ ᱠᱟᱛᱮ ᱜᱟᱞᱢᱟᱨᱟᱣ ᱟᱠᱚ, ᱚᱱᱮ ᱜᱮᱛᱚ ᱪᱮᱨᱚ ᱵᱮᱨᱚ ᱟᱸᱡᱚᱢᱚᱜ ᱛᱟᱠᱚ᱾ ᱪᱮᱬᱮ ᱨᱮᱦᱚᱸ ᱪᱩᱯᱲᱤ ᱨᱮᱦᱚᱸ ᱥᱚᱢᱟᱡᱽ ᱦᱮᱱᱟᱜ ᱛᱟᱠᱚ, ᱚᱱᱟ ᱛᱮᱜᱮ ᱢᱟᱫ ᱫᱟᱨᱮ ᱨᱮ ᱰᱮᱨᱟᱜ ᱟᱠᱚ᱾ ᱠᱚᱨᱛᱟᱨᱟᱢ ᱟᱹᱰᱤ ᱪᱮᱦᱨᱟ ᱚᱱᱚᱬᱦᱮ ᱟᱸᱡᱚᱢᱟᱫ ᱵᱚᱱᱟ᱾ ᱯᱤᱛᱤᱞᱚᱛᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱞᱟᱜᱽᱲᱮ ᱥᱮᱨᱮᱧ ᱟᱸᱡᱚᱢ ᱵᱚᱱᱟ᱾ ᱦᱚᱯᱚᱱ ᱦᱚᱯᱚᱱ ᱚᱲᱟᱜ ᱛᱤᱧ, ᱰᱩᱞᱟᱹ ᱯᱮᱨᱮᱡ ᱦᱩᱲᱩ ᱛᱤᱧ, ᱰᱩᱞᱟᱹ ᱯᱮᱨᱮᱡ ᱦᱩᱲᱩ ᱛᱤᱧ, ᱟᱹᱰᱤ ᱠᱤᱥᱟᱹᱲᱟ᱾ ᱰᱩᱞᱟᱹ ᱯᱮᱨᱮᱡ ᱦᱩᱲᱩ ᱛᱤᱧ, ᱟᱹᱰᱤ ᱠᱤᱥᱟᱹᱲᱟ᱾ ᱦᱚᱯᱚᱱ ᱦᱚᱯᱚᱱ ᱫᱚᱠᱟᱱ ᱛᱤᱧ, ᱡᱤᱱᱤᱥ ᱩᱱᱟᱹᱜ ᱵᱟᱹᱱᱩᱜ ᱛᱤᱧ, ᱠᱷᱚᱫᱮᱨ ᱢᱟ ᱥᱟᱨᱟᱫᱤᱱ ᱛᱤᱠᱤᱱ ᱛᱟᱨᱟᱥᱤᱧ, ᱠᱷᱚᱫᱮᱨ ᱢᱟ ᱥᱟᱨᱟᱫᱤᱱ ᱛᱤᱠᱤᱱ ᱛᱟᱨᱟᱥᱤᱧ᱾ ᱯᱨᱤᱛᱤᱞᱚᱛᱟ ᱟᱹᱰᱤ ᱪᱮᱦᱨᱟ ᱞᱟᱜᱽᱲᱮ ᱥᱮᱨᱮᱧᱮ ᱟᱸᱡᱚᱢᱟᱫ ᱵᱚᱱᱟ᱾ ᱥᱮᱨᱢᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱚᱱᱚᱬᱦᱮᱧ ᱟᱸᱡᱚᱢ ᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱨᱮᱸᱜᱮᱡ ᱦᱚᱲ᱾ ᱥᱚᱲᱚᱠ ᱫᱷᱟᱨᱮ ᱛᱮ ᱚᱠᱚᱭ ᱢᱮᱱᱟᱜ ᱠᱚ? ᱠᱩᱢᱵᱟᱹ ᱠᱩᱲᱭᱟᱹᱣ ᱠᱟᱛᱮ ᱩᱱᱠᱩ ᱨᱮᱱ ᱫᱚ ᱵᱟᱹᱫᱤ ᱵᱟᱹᱱᱩᱜ ᱠᱚ᱾ ᱠᱩᱰᱟᱹᱢ ᱥᱟᱛᱮ ᱨᱮ ᱧᱮᱞᱚᱜ ᱟᱠᱚ ᱜᱮᱸᱫᱮᱨ ᱜᱮᱥᱮᱨ, ᱟᱹᱰᱤ ᱱᱟᱪᱟᱨ ᱜᱮ᱾ ᱠᱩᱢᱵᱟᱹ ᱠᱩᱲᱭᱟᱹᱣ ᱨᱮᱠᱚ ᱛᱟᱦᱮᱱ ᱫᱟᱬᱟᱱ ᱞᱮᱠᱟ ᱜᱮ᱾ ᱵᱟᱪᱷᱟᱣ ᱥᱤᱴᱟᱹ ᱡᱚᱢ ᱠᱚ ᱡᱚᱢᱟ ᱢᱚᱱᱮ ᱠᱩᱥᱤ ᱠᱟᱛᱮ᱾ ᱨᱳᱜᱽ ᱟᱡᱟᱨ ᱨᱮ ᱫᱟᱨᱟᱢ ᱛᱟᱠᱚ ᱤᱱᱟᱹ ᱫᱟᱲᱮ ᱛᱮᱜᱮ᱾ ᱥᱮᱨᱢᱟ ᱟᱹᱰᱤ ᱪᱮᱦᱨᱟ ᱚᱱᱚᱬᱦᱮᱭ ᱟᱸᱡᱚᱢᱟᱫ ᱵᱚᱱᱟ᱾ ᱥᱚᱱᱫᱷᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱫᱚᱝ ᱥᱮᱨᱮᱧ ᱟᱸᱡᱚᱢ ᱟᱵᱚᱱᱟ᱾ ᱠᱩᱞᱦᱤ ᱢᱩᱪᱟᱹᱫ ᱨᱮ ᱯᱮᱴᱮᱨ ᱵᱟᱲᱮ ᱵᱩᱴᱟᱹ ᱨᱮ ᱵᱟᱱᱟᱭ ᱨᱩᱣᱟᱹᱜ ᱠᱟᱱᱟᱭ ᱥᱮᱸᱜᱮᱫ ᱥᱮᱸᱜᱮᱫ᱾ ᱵᱟᱱᱟᱭ ᱨᱩᱣᱟᱹᱜ ᱠᱟᱱᱟᱭ ᱥᱮᱸᱜᱮᱫ ᱥᱮᱸᱜᱮᱫ᱾ ᱵᱮᱲᱤᱭᱮ ᱛᱳᱭᱳ ᱚᱡᱟ ᱦᱟᱲᱟᱢ ᱥᱮᱛᱟ ᱪᱮᱞᱟ ᱮᱸᱰᱤᱭᱮ ᱠᱤᱛᱟᱹ ᱛᱮᱠᱤᱱᱮ ᱡᱷᱟᱨᱮ ᱠᱟᱱᱟ᱾ ᱮᱸᱰᱤᱭᱮ ᱠᱤᱛᱟᱹ ᱛᱮᱠᱤᱱᱮ ᱡᱷᱟᱨᱮ ᱠᱟᱱᱟ᱾ ᱠᱟᱯᱮ ᱛᱮᱨᱮᱞ ᱨᱟᱱ ᱵᱩᱱᱩᱢ ᱵᱩᱠᱩ ᱡᱚᱨᱟᱱ ᱨᱟᱱ ᱡᱚᱢ ᱠᱟᱛᱮ ᱵᱟᱱᱟᱭ ᱵᱮᱨᱮᱫ ᱮᱱᱟᱭ᱾ ᱵᱮᱨᱮᱫ ᱮᱱᱟᱭ ᱵᱟᱱᱟ ᱨᱟᱯᱟ ᱨᱩᱯᱩ᱾ ᱵᱮᱨᱮᱫ ᱮᱱᱟᱭ ᱵᱟᱱᱟ ᱨᱟᱯᱟ ᱨᱩᱯᱩ᱾ ᱥᱚᱱᱫᱷᱟ ᱟᱹᱰᱤ ᱪᱮᱦᱨᱟ ᱫᱚᱝ ᱥᱮᱨᱮᱧᱮ ᱟᱸᱡᱚᱢᱟᱫ ᱵᱚᱱᱟ᱾ ᱥᱩᱱᱤᱛᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱫᱚᱝ ᱥᱮᱨᱮᱧ ᱤᱧ ᱟᱸᱡᱚᱢ ᱟᱵᱚᱱᱟ᱾ ᱫᱮᱞᱟᱱᱟ ᱡᱤᱨᱟᱹ ᱰᱟᱹᱨ, ᱫᱮᱞᱟᱱᱟ ᱠᱟᱨᱟᱢ ᱰᱟᱹᱨ, ᱱᱟᱹᱭ ᱛᱮ ᱫᱟᱜ ᱞᱩᱞᱩ, ᱱᱟᱹᱭ ᱛᱮ ᱫᱟᱜ ᱞᱩᱞᱩ᱾ ᱫᱮᱞᱟᱱᱟ ᱦᱟᱴ ᱵᱟᱦᱟ, ᱫᱮᱞᱟᱱᱟ ᱢᱟᱨᱟᱲ ᱵᱟᱦᱟ, ᱱᱟᱹᱭ ᱵᱟᱹᱞᱤ ᱨᱮᱵᱚᱱ ᱩᱠᱩ ᱮᱱᱮᱡ, ᱱᱟᱹᱭ ᱵᱟᱹᱞᱤ ᱨᱮᱵᱚᱱ ᱩᱠᱩ ᱮᱱᱮᱡ᱾ ᱫᱮᱞᱟᱱᱟ ᱯᱤᱸᱰᱟᱹᱨ ᱵᱟᱦᱟ, ᱫᱮᱞᱟᱱᱟ ᱠᱚᱢᱮᱨ ᱵᱟᱦᱟ, ᱱᱟᱹᱭ ᱫᱟᱜ ᱨᱮᱵᱚᱱ ᱡᱤᱭᱟᱹᱝ ᱮᱱᱮᱡ᱾ ᱱᱟᱹᱭ ᱫᱟᱜ ᱨᱮᱵᱚᱱ ᱡᱤᱭᱟᱹᱝ ᱮᱱᱮᱡ᱾ ᱥᱩᱱᱤᱛᱟ ᱟᱹᱰᱤ ᱪᱮᱦᱨᱟ ᱫᱚᱝ ᱥᱮᱨᱮᱧᱮ ᱟᱸᱡᱚᱢᱟᱫ ᱵᱚᱱᱟ᱾ ᱱᱤᱛᱚᱜ ᱫᱚ ᱠᱟᱹᱡ ᱠᱩᱫᱩᱢ ᱵᱚ ᱟᱸᱡᱚᱢ ᱞᱮᱜᱮ, ᱦᱳᱭ ᱥᱮ? ᱦᱳᱭ᱾ ᱠᱩᱫᱩᱢ ᱨᱮ ᱠᱩᱲᱤᱫ ᱠᱩᱲᱤᱫ, ᱢᱮᱱ ᱜᱤᱫᱽᱨᱟᱹ ᱚᱪᱚᱜ ᱯᱮ, ᱠᱩᱠᱩᱡ ᱠᱟᱛᱮ ᱤᱧ ᱜᱩᱡᱩᱜ ᱠᱟᱱᱟ᱾ ᱢᱟ ᱞᱟᱹᱭ ᱯᱮ ᱪᱮᱫ? ᱚᱠᱚᱭ ᱞᱟᱹᱭᱟ, ᱚᱠᱚᱭ ᱞᱟᱹᱭᱟ? ᱥᱩᱱᱤᱛᱟ, ᱟᱢ ᱞᱟᱹᱭ ᱢᱮᱥᱮ᱾ ᱥᱤᱧ ᱟᱨᱟᱜ ᱡᱚ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱵᱟᱨ ᱦᱚᱲ ᱠᱤᱱ ᱛᱟᱯᱟᱢᱟ, ᱥᱮᱸᱜᱮᱞ ᱜᱮᱠᱤᱱ ᱩᱞᱟᱹᱭᱟ᱾ ᱢᱟ ᱞᱟᱹᱭ ᱯᱮ ᱪᱮᱫ? ᱚᱠᱚᱭ ᱞᱟᱹᱭᱟ, ᱚᱠᱚᱭ ᱞᱟᱹᱭᱟ? ᱠᱚᱨᱛᱟᱨᱟᱢ, ᱟᱢ ᱞᱟᱹᱭ ᱢᱮᱥᱮ᱾ ᱦᱩᱰᱩᱨ ᱵᱤᱡᱽᱞᱤ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱫᱟᱨᱮ ᱵᱟᱹᱱᱩᱜᱼᱟ, ᱰᱟᱹᱨ ᱵᱟᱹᱱᱩᱜᱼᱟ, ᱪᱮᱛᱟᱱ ᱥᱮᱫ ᱮᱢ ᱠᱚᱭᱚᱜ ᱞᱮᱠᱷᱟᱱ ᱥᱟᱠᱟᱢ ᱜᱮᱢ ᱧᱮᱞᱟ᱾ ᱢᱟ ᱞᱟᱹᱭ ᱯᱮ ᱪᱮᱫ? ᱚᱠᱚᱭ ᱞᱟᱹᱭᱟ? ᱥᱚᱱᱫᱷᱟ, ᱟᱢ ᱞᱟᱹᱭ ᱢᱮᱥᱮ᱾ ᱦᱚᱭ ᱵᱟᱱᱰᱳᱞ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱵᱩᱲᱦᱤ ᱦᱚᱴᱚᱜ ᱛᱚᱯᱟᱜ ᱠᱟᱛᱮ ᱫᱟᱜ ᱮ ᱧᱩᱭᱟ᱾ ᱢᱟ ᱞᱟᱹᱭ ᱯᱮ ᱪᱮᱫ? ᱚᱠᱚᱭ ᱞᱟᱹᱭᱟ, ᱚᱠᱚᱭ ᱞᱟᱹᱭᱟ? ᱡᱷᱚᱨᱱᱟ, ᱟᱢ ᱞᱟᱹᱭ ᱢᱮᱥᱮ᱾ ᱰᱤᱵᱟᱹ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱟᱭᱳ ᱫᱚᱭ ᱥᱚᱡᱷᱮ ᱜᱮᱭᱟ, ᱜᱤᱫᱽᱨᱟᱹ ᱫᱚ ᱡᱷᱚᱛᱚ ᱠᱚ ᱠᱟᱬᱵᱩᱜ ᱜᱮᱭᱟ᱾ ᱢᱟ ᱞᱟᱹᱭ ᱯᱮ ᱪᱮᱫ? ᱚᱠᱚᱭ ᱞᱟᱹᱭᱟᱭ? ᱥᱮᱨᱢᱟ, ᱟᱢ ᱞᱟᱹᱭ ᱢᱮᱥᱮ᱾ ᱠᱟᱭᱨᱟ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱜᱚᱡ ᱦᱚᱲᱮ ᱫᱟᱹᱲᱟ, ᱡᱮᱣᱮᱫ ᱦᱚᱲᱮ ᱯᱷᱟᱸᱫᱟᱭᱟ᱾ ᱢᱟ ᱞᱟᱹᱭ ᱯᱮ ᱪᱮᱫ? ᱚᱠᱚᱭ ᱞᱟᱹᱭᱟ, ᱚᱠᱚᱭ ᱞᱟᱹᱭᱟ? ᱯᱤᱛᱤᱞᱚᱛᱟ, ᱟᱢ ᱞᱟᱹᱭ ᱢᱮᱥᱮ᱾ ᱥᱟᱭᱠᱮᱞ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱜᱟᱹᱭ ᱫᱚᱭ ᱵᱩᱨᱩᱢ ᱟᱠᱟᱱᱟ, ᱡᱚᱲᱟ ᱫᱚᱭ ᱟᱹᱛᱤᱧᱟ᱾ ᱢᱟ ᱞᱟᱹᱭ ᱯᱮ ᱪᱮᱫ? ᱚᱠᱚᱭ ᱞᱟᱹᱭᱟ, ᱚᱠᱚᱭ ᱞᱟᱹᱭᱟ, ᱚᱠᱚᱭ ᱞᱟᱹᱭᱟ? ᱥᱚᱱᱫᱷᱟ, ᱟᱢ ᱞᱟᱹᱭ ᱢᱮᱥᱮ᱾ ᱵᱟᱭ ᱞᱟᱹᱭ ᱫᱟᱲᱮᱭᱟᱫᱟ᱾ ᱥᱩᱱᱤᱛᱟ, ᱟᱢ ᱞᱟᱹᱭ ᱢᱮᱥᱮ᱾ ᱠᱚᱸᱦᱰᱟ ᱟᱨ ᱠᱚᱸᱦᱰᱟ ᱱᱟᱹᱲᱤ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱨᱟᱹᱯᱩᱫ ᱚᱲᱟᱜ ᱨᱮ ᱠᱚᱸᱜ ᱠᱚ ᱮᱱᱮᱡ ᱠᱟᱱᱟ᱾ ᱢᱟ ᱞᱟᱹᱭ ᱯᱮ ᱪᱮᱫ? ᱚᱠᱚᱭ ᱞᱟᱹᱭᱟ, ᱚᱠᱚᱭ ᱞᱟᱹᱭᱟ? ᱠᱚᱨᱛᱟᱨᱟᱢ, ᱟᱢ ᱞᱟᱹᱭ ᱢᱮᱥᱮ᱾ ᱠᱷᱟᱹᱡᱟᱹᱲᱤ ᱟᱛᱟ᱾ ᱡᱚᱛᱷᱟᱛ ᱛᱮᱞᱟᱭ ᱮᱢ ᱟᱠᱟᱫᱟ᱾ ᱛᱟᱦᱞᱮ ᱠᱩᱫᱩᱢ ᱵᱚ ᱟᱸᱡᱚᱢ ᱠᱮᱫᱟ? ᱦᱳᱭ᱾ ᱱᱤᱛᱚᱜ ᱫᱚ ᱟᱵᱚᱱᱟᱜ ᱠᱟᱹᱢᱤ ᱦᱚᱨᱟ ᱵᱚ ᱞᱟᱦᱟ ᱞᱮᱜᱮ᱾ ᱡᱷᱚᱨᱱᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱞᱟᱜᱽᱬᱮ ᱥᱮᱨᱮᱧ ᱟᱸᱡᱚᱢ ᱟᱵᱚᱱᱟ᱾ ᱛᱟᱞᱟ ᱠᱩᱞᱦᱤ ᱟᱠᱷᱲᱟ ᱞᱟᱜᱽᱬᱮ ᱠᱚ ᱮᱱᱮᱡ ᱠᱟᱱ, ᱦᱤᱱᱟᱹ ᱱᱤᱭᱟᱹ ᱠᱟᱹᱢᱤ ᱛᱤᱧ ᱛᱤᱨᱤᱧ ᱥᱮᱱᱚᱜᱼᱟ, ᱦᱤᱱᱟᱹ ᱱᱤᱭᱟᱹ ᱠᱟᱹᱢᱤ ᱛᱤᱧ ᱛᱤᱨᱤᱧ ᱥᱮᱱᱚᱜᱼᱟ᱾ ᱠᱟᱹᱴᱤᱡ ᱠᱟᱹᱴᱤᱡ ᱴᱷᱤᱞᱤ ᱛᱤᱧ, ᱥᱩᱭᱰᱟᱹᱰᱤ ᱫᱟᱜ ᱛᱤᱧ, ᱛᱤᱨᱮ ᱫᱟᱜ ᱤᱧ ᱞᱚᱭᱟ ᱛᱚᱵᱮᱧ ᱵᱟᱥᱟᱝᱟ, ᱛᱤᱨᱮ ᱫᱟᱜ ᱤᱧ ᱞᱚᱭᱟ ᱛᱚᱵᱮᱧ ᱵᱟᱥᱟᱝᱟ᱾ ᱡᱷᱚᱨᱱᱟ ᱟᱹᱰᱤ ᱪᱮᱦᱨᱟ ᱞᱟᱜᱽᱬᱮ ᱥᱮᱨᱮᱧ ᱮ ᱟᱸᱡᱚᱢᱟᱫ ᱵᱚᱱᱟ᱾ ᱠᱚᱨᱛᱟᱨᱟᱢ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱚᱱᱚᱬᱦᱮᱧ ᱟᱸᱡᱚᱢ ᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱨᱚᱴᱮᱭᱟᱜ ᱵᱟᱯᱞᱟ ᱚᱲᱟᱜ᱾ ᱚᱞ ᱟᱠᱟᱫᱟᱭ ᱢᱚᱝᱜᱚᱞ ᱪᱚᱱᱫᱨᱚ ᱥᱚᱨᱮᱱ᱾ ᱨᱚᱴᱮ ᱠᱚ ᱵᱟᱯᱞᱟᱜ ᱠᱟᱱ ᱵᱟᱹᱨᱩᱰᱟᱝ ᱢᱟᱹᱡᱷᱤ, ᱠᱟᱴᱠᱚᱢ ᱨᱟᱭᱵᱟᱹᱥᱤ, ᱨᱚᱠᱚᱡ ᱞᱩᱢᱛᱤ, ᱢᱚᱬᱮ ᱤᱥᱤ ᱵᱟᱹᱨᱭᱟᱹᱛ, ᱵᱟᱨᱮᱛ ᱵᱟᱨ ᱤᱥᱤ, ᱰᱚᱢ ᱟᱨ ᱠᱟᱦᱟᱨ ᱠᱚᱛᱮ ᱟᱫᱚ ᱤᱥᱤ ᱤᱥᱤ, ᱵᱚᱰᱮ ᱫᱟᱜ ᱜᱩᱲ ᱢᱮᱥᱟ ᱠᱷᱟᱹᱡᱟᱹᱲᱤ ᱩᱯᱤ, ᱯᱚᱠᱚᱜ ᱨᱚᱴᱮ ᱟᱲᱛᱤ, ᱩᱨᱩᱭ ᱵᱤᱱᱛᱤ, ᱰᱷᱚᱸᱲ ᱵᱤᱧ ᱟᱹᱪᱩᱨ ᱵᱟᱲᱟᱭ, ᱨᱚᱴᱮ ᱡᱚᱢ ᱢᱚᱱᱮ, ᱜᱚᱸᱜᱷᱟ ᱡᱟᱯᱟᱜ ᱵᱟᱲᱟᱭ, ᱥᱚᱸᱜᱮ ᱡᱚᱱᱮ ᱫᱷᱚᱱᱮ, ᱛᱚᱦᱨᱚᱫ ᱩᱭᱩᱝ ᱟᱠᱟᱫ ᱠᱟᱴᱠᱚᱢ ᱡᱚᱢ ᱞᱟᱹᱜᱤᱫ, ᱵᱟᱹᱨᱩᱰᱟᱝ ᱦᱚᱦᱚᱭᱟᱭ ᱩᱥᱟᱹᱨᱟ ᱞᱟᱹᱜᱤᱫ, ᱵᱳᱣᱟᱲ ᱦᱟᱹᱠᱩ ᱵᱟᱭ ᱵᱩᱜᱤᱭᱟ ᱴᱚᱨᱚᱰᱟᱝ ᱢᱚᱪᱟ, ᱢᱤᱫ ᱪᱟᱠᱚᱵ ᱛᱮ ᱩᱫ ᱟᱱᱟᱭ ᱢᱚᱬᱮ ᱤᱥᱤ ᱜᱚᱴᱟ, ᱠᱟᱨᱥᱮᱞᱟ ᱦᱟᱠᱟ ᱪᱟᱠᱟ ᱥᱟᱵᱮ ᱡᱟᱶᱟᱭ ᱠᱚᱲᱟ, ᱰᱷᱚᱸᱲ ᱵᱤᱧ ᱩᱫᱮᱭᱟᱭ ᱟᱫᱚ ᱵᱟᱹᱦᱩ ᱮᱨᱟ, ᱛᱚᱨᱦᱚᱫ ᱨᱤᱵᱚ ᱨᱚᱵᱚ ᱥᱟᱵᱮ ᱨᱟᱭᱵᱟᱹᱥᱤ, ᱨᱚᱠᱚᱡ ᱜᱚᱸᱜᱷᱟ ᱫᱟᱹᱲ ᱡᱚᱝᱟᱜ ᱟᱠᱚ ᱟᱫᱚ ᱪᱷᱤᱛᱤ ᱵᱤᱛᱤ᱾ ᱡᱚᱛᱚ ᱦᱚᱲᱟᱜ ᱨᱟᱹᱥᱠᱟᱹ ᱟᱫᱚ ᱵᱷᱟᱸᱜᱚᱲᱮᱱᱟ, ᱨᱚᱴᱮᱭᱟᱜ ᱵᱟᱯᱞᱟ ᱚᱲᱟᱜ ᱟᱫᱚ ᱱᱤᱥᱩᱱᱮᱱᱟ᱾ ᱠᱚᱨᱛᱟᱨᱟᱢ ᱟᱹᱰᱤ ᱪᱮᱦᱨᱟ ᱚᱱᱚᱬᱦᱮ ᱟᱸᱡᱚᱢᱟᱫ ᱵᱚᱱᱟ᱾ ᱥᱩᱱᱤᱛᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱞᱟᱜᱽᱬᱮ ᱥᱮᱨᱮᱧ ᱤᱧ ᱟᱸᱡᱚᱢ ᱟᱵᱚᱱᱟ᱾ ᱪᱷᱤᱛᱟᱹ ᱠᱟᱹᱯᱩ ᱦᱤᱥᱤ ᱰᱩᱢᱱᱤ, ᱫᱮᱱᱟ ᱯᱮ ᱚᱠᱟᱭᱮᱱᱟ? ᱛᱟᱞᱟ ᱠᱩᱞᱦᱤ ᱢᱟᱹᱡᱷᱤ ᱟᱠᱷᱲᱟ ᱱᱤᱥᱩᱱ ᱪᱟᱵᱟᱭᱮᱱ᱾ ᱛᱟᱞᱟ ᱠᱩᱞᱦᱤ ᱢᱟᱹᱡᱷᱤ ᱟᱠᱷᱲᱟ ᱱᱤᱥᱩᱱ ᱪᱟᱵᱟᱭᱮᱱ᱾ ᱜᱩᱯᱤ ᱠᱟᱱᱟᱭ ᱢᱚᱫᱚᱱ ᱢᱳᱦᱚᱱ ᱟᱯᱮ ᱠᱚᱭᱚᱜ ᱦᱚᱨ ᱨᱮ, ᱛᱩᱢᱫᱟᱜ ᱴᱟᱢᱟᱠ ᱟᱛᱮ ᱛᱟᱺᱜᱤ ᱛᱟᱲᱟᱜ ᱨᱮ, ᱛᱩᱢᱫᱟᱜ ᱴᱟᱢᱟᱠ ᱟᱛᱮ ᱛᱟᱺᱜᱤ ᱛᱟᱲᱟᱜ ᱨᱮ᱾ ᱥᱩᱱᱤᱛᱟ ᱟᱹᱰᱤ ᱪᱮᱦᱨᱟ ᱥᱮᱨᱮᱧ ᱮ ᱟᱸᱡᱚᱢᱟᱫ ᱵᱚᱱᱟ᱾ ᱯᱨᱤᱛᱤᱞᱚᱛᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱚᱱᱚᱬᱦᱮᱧ ᱟᱸᱡᱚᱢ ᱟᱵᱚᱱᱟ᱾ ᱚᱱᱚᱬᱦᱮ ᱧᱩᱛᱩᱢ ᱫᱚ ᱠᱟᱱᱟ ᱟᱵᱚᱱᱟᱜ ᱟᱲᱟᱝ᱾ ᱠᱷᱮᱨᱣᱟᱲ ᱡᱟᱹᱛᱤ ᱨᱮ ᱡᱟᱱᱟᱢ ᱠᱟᱛᱮ ᱵᱟᱵᱚᱱ ᱠᱚᱫᱚᱨᱟ ᱟᱲᱟᱝ, ᱪᱤᱠᱟᱹᱛᱮᱵᱚᱱ ᱵᱮᱸᱜᱮᱫ ᱢᱟᱨᱥᱟᱞ ᱧᱩᱛᱟᱹᱛ ᱠᱟᱲᱟᱝ ᱠᱚᱪᱟᱝ? ᱦᱚᱨ ᱵᱤᱨ ᱨᱮ ᱦᱮᱱᱟᱜ ᱟᱱᱟᱜ ᱫᱟᱲᱟᱝ ᱠᱷᱟᱲᱟᱝ ᱠᱚᱪᱟᱝ, ᱦᱚᱡᱟᱝ ᱞᱮᱠᱷᱟᱱ ᱯᱷᱚᱨᱚᱜ ᱛᱟᱵᱚᱱ ᱵᱚᱦᱚᱜ ᱨᱮᱱᱟᱜ ᱦᱟᱛᱟᱝ, ᱟᱹᱠᱤᱞ ᱫᱤᱥᱟᱹ ᱟᱫᱚᱜ ᱛᱟᱵᱚᱱ, ᱦᱤᱲᱤᱧᱟᱵᱚᱱ ᱟᱲᱟᱝ, ᱩᱱ ᱫᱚᱵᱚᱱ ᱵᱮᱱᱟᱣ ᱟᱲᱟᱝ ᱛᱤᱲᱤᱝ ᱴᱟᱲᱟᱝ ᱴᱟᱲᱟᱝ᱾ ᱦᱟᱛᱟᱝ ᱨᱮᱜᱮ ᱦᱮᱱᱟᱜ ᱟᱲᱟᱝ ᱥᱟᱰᱮ ᱨᱟᱲᱟᱝ ᱨᱟᱲᱟᱝ, ᱠᱚᱫᱟᱨᱟᱝ ᱠᱷᱟᱱ ᱥᱟᱦᱟᱜ ᱛᱟᱵᱚᱱ ᱡᱷᱚᱛᱚ ᱠᱟᱲᱟᱝ ᱠᱚᱪᱟᱝ᱾ ᱯᱨᱤᱛᱤᱞᱚᱛᱟ ᱟᱹᱰᱤ ᱪᱮᱦᱨᱟ ᱚᱱᱚᱬᱦᱮ ᱟᱸᱡᱚᱢᱟᱫ ᱵᱚᱱᱟ᱾ ᱥᱚᱱᱫᱷᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱫᱚᱝ ᱥᱮᱨᱮᱧ ᱟᱸᱡᱚᱢ ᱟᱵᱚᱱᱟ᱾ ᱥᱚᱢᱟᱡᱽ ᱥᱮᱨᱣᱟ ᱫᱷᱚᱨᱚᱢ ᱨᱚᱲ ᱟᱲᱟᱝ ᱯᱟᱹᱨᱥᱤ, ᱱᱚᱣᱟ ᱜᱮ ᱡᱟᱹᱛᱤ ᱨᱮᱱᱟᱜ ᱪᱤᱱᱦᱟᱹᱣ ᱵᱟᱹᱛᱤ, ᱱᱚᱣᱟ ᱜᱮ ᱡᱟᱹᱛᱤ ᱨᱮᱱᱟᱜ ᱪᱤᱱᱦᱟᱹᱣ ᱵᱟᱹᱛᱤ᱾ ᱟᱫᱟᱢ ᱡᱟᱹᱛᱤ ᱫᱷᱚᱨᱚᱢ ᱨᱚᱲ ᱟᱲᱟᱝ ᱯᱟᱹᱨᱥᱤ, ᱟᱢ ᱫᱚ ᱠᱷᱮᱨᱣᱟᱞ ᱦᱚᱯᱚᱱ ᱚᱠᱚᱭᱮ ᱥᱟᱹᱠᱷᱤ? ᱟᱢ ᱫᱚ ᱠᱷᱮᱨᱣᱟᱞ ᱦᱚᱯᱚᱱ ᱚᱠᱚᱭᱮ ᱥᱟᱹᱠᱷᱤ? ᱥᱚᱱᱫᱷᱟ ᱟᱹᱰᱤ ᱪᱮᱦᱨᱟ ᱥᱮᱨᱮᱧ ᱮ ᱟᱸᱡᱚᱢᱟᱫ ᱵᱚᱱᱟ᱾ ᱥᱮᱨᱢᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮᱧ ᱟᱸᱡᱚᱢ ᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱟᱞᱮᱭᱟᱜ ᱦᱟᱴ᱾ ᱠᱩᱞᱦᱤ ᱢᱩᱪᱟᱹᱫ ᱩᱞ ᱵᱟᱜᱟᱱ ᱨᱮ ᱟᱞᱮᱭᱟᱜ ᱦᱟᱴ᱾ ᱴᱷᱤᱞᱤ ᱴᱩᱠᱩᱡ ᱦᱟᱴ ᱥᱩᱨ ᱨᱮ ᱜᱳᱯᱟᱞ ᱥᱟᱦᱟᱨ ᱜᱷᱟᱴ᱾ ᱫᱷᱟᱨᱮ ᱫᱷᱟᱨᱮ ᱞᱩᱜᱽᱲᱤ ᱫᱚᱠᱟᱱ ᱠᱤᱨᱤᱧᱟᱠᱚ ᱦᱚᱲ᱾ ᱦᱚᱲ ᱦᱚᱯᱚᱱ ᱜᱚᱦᱚᱨᱟᱠᱚ ᱵᱟᱠᱚ ᱵᱟᱲᱟᱭ ᱫᱚᱨ᱾ ᱡᱷᱚᱞᱮ ᱡᱷᱚᱞᱮ ᱠᱩᱲᱤ ᱠᱚᱲᱟ ᱫᱟᱬᱟ ᱵᱟᱲᱟᱭᱟᱠᱚ᱾ ᱴᱟᱠᱟ ᱠᱟᱹᱣᱰᱤ ᱩᱯᱟᱹᱭ ᱨᱮᱫᱚ ᱢᱚᱱᱮ ᱵᱟᱹᱱᱩᱜ ᱛᱟᱠᱚ᱾ ᱥᱚᱱᱟ ᱨᱩᱯᱟᱹ ᱪᱩᱲᱤ ᱠᱤᱨᱤᱧ ᱴᱷᱟᱠ ᱴᱷᱟᱠᱟᱜ ᱟᱠᱚ᱾ ᱦᱳᱲᱳ ᱪᱟᱣᱞᱮ ᱟᱹᱠᱷᱨᱤᱧ ᱠᱟᱛᱮ ᱠᱟᱢᱞᱤ ᱠᱚ ᱠᱤᱥᱟᱹᱲ ᱠᱚ᱾ ᱵᱮᱸᱜᱟᱲ ᱢᱟᱹᱨᱤᱪ ᱵᱩᱞᱩᱝ ᱥᱩᱱᱩᱢ ᱡᱷᱚᱛᱚ ᱠᱤᱨᱤᱧ ᱟᱸᱥ᱾ ᱪᱤᱠᱟᱹ ᱛᱮᱫᱚ ᱨᱟᱠᱟᱵ ᱡᱟᱹᱛᱤ ᱵᱟᱹᱱᱩᱜ ᱟᱞᱟᱝ ᱪᱟᱥ᱾ ᱥᱮᱫᱟᱭ ᱵᱤᱫᱟᱹᱞ ᱱᱟᱦᱟᱜ ᱵᱤᱫᱟᱹᱞ ᱟᱹᱰᱤ ᱜᱮ ᱯᱷᱟᱨᱟᱠ᱾ ᱴᱟᱠᱟ ᱠᱟᱹᱣᱰᱤ ᱩᱯᱟᱹᱭ ᱨᱮᱫᱚ ᱱᱚᱣᱟ ᱵᱤᱫᱟᱹᱞ ᱨᱮᱢ ᱨᱟᱠᱟᱵ᱾ ᱥᱮᱨᱢᱟ ᱟᱹᱰᱤ ᱪᱮᱦᱨᱟ ᱚᱱᱚᱬᱦᱮ ᱟᱸᱡᱚᱢᱟᱫ ᱵᱚᱱᱟ᱾ ᱡᱷᱚᱨᱱᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱚᱱᱚᱬᱦᱮᱧ ᱟᱸᱡᱚᱢ ᱟᱵᱚᱱᱟ᱾ ᱚᱱᱟ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱢᱟᱨᱟᱝ ᱵᱩᱨᱩ ᱡᱟᱦᱮᱨ ᱮᱨᱟ, ᱥᱤᱧ ᱵᱚᱸᱜᱟ ᱜᱮ ᱜᱩᱨᱩ᱾ ᱢᱟᱨᱟᱝ ᱵᱩᱨᱩ, ᱡᱟᱦᱮᱨ ᱮᱨᱟ, ᱥᱤᱧ ᱵᱚᱸᱜᱟ ᱟᱯᱮ ᱜᱮ ᱜᱩᱨᱩ᱾ ᱪᱤᱭᱟᱹ ᱞᱮᱫᱟ ᱯᱮ ᱢᱚᱧᱪᱚᱯᱩᱨᱤ, ᱵᱤᱨ ᱟᱨ ᱵᱩᱨᱩ᱾ ᱟᱛᱳ ᱞᱮᱫᱟ ᱯᱮ, ᱰᱤ ᱞᱮᱫᱟ ᱯᱮ, ᱟᱯᱮ ᱜᱮ ᱜᱩᱨᱩ᱾ ᱵᱮᱨᱮᱞ ᱞᱮᱫᱟ ᱯᱮ, ᱥᱟᱜᱮᱱ ᱞᱮᱫᱟ ᱯᱮ, ᱵᱤᱨ ᱟᱨ ᱵᱩᱨᱩ᱾ ᱱᱟᱜᱮᱨ ᱞᱮᱫᱟ ᱯᱮ, ᱪᱟᱠᱮᱨ ᱞᱮᱫᱟ ᱯᱮ, ᱟᱯᱮ ᱜᱮ ᱜᱩᱨᱩ᱾ ᱯᱟᱞ ᱞᱮᱫᱟ ᱯᱮ, ᱪᱷᱟᱞ ᱞᱮᱫᱟ ᱯᱮ, ᱵᱤᱨ ᱟᱨ ᱵᱩᱨᱩ᱾ ᱟᱹᱭᱩᱨᱤᱧ ᱯᱮ ᱥᱮᱛᱟᱜ ᱟᱹᱭᱩᱵ, ᱟᱯᱮ ᱜᱮ ᱜᱩᱨᱩ᱾ ᱟᱹᱠᱤᱞᱟᱹᱧ ᱯᱮ, ᱫᱤᱥᱟᱹᱟᱹᱧ ᱯᱮ, ᱵᱤᱨ ᱟᱨ ᱵᱩᱨᱩ᱾ ᱥᱮᱛᱟᱜ ᱯᱟᱭᱟᱨᱤᱧ ᱡᱚᱦᱟᱨ ᱟᱯᱮ ᱠᱟᱱ, ᱟᱯᱮ ᱜᱮ ᱜᱩᱨᱩ᱾ ᱤᱧ ᱥᱟᱶᱛᱮ ᱥᱟᱨᱟᱫᱤᱱ ᱛᱟᱦᱮᱱ ᱯᱮ ᱩᱨᱩ ᱜᱩᱨᱩ᱾ ᱥᱚᱱᱫᱷᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱚᱱᱚᱬᱦᱮ ᱟᱸᱡᱚᱢᱟ᱾ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱠᱟᱹᱦᱩᱣᱟᱜ ᱫᱩᱠ᱾ ᱠᱟᱹᱦᱩ ᱛᱩᱠᱟᱹᱨᱮ ᱠᱩᱭᱞᱤ ᱦᱚᱯᱚᱱ ᱨᱟᱜᱟᱭ ᱠᱮᱸᱜ ᱠᱮᱸᱜ, ᱠᱟᱹᱦᱩᱭ ᱞᱟᱹᱭᱟᱭ ᱫᱩᱞᱟᱹᱲ ᱦᱚᱯᱚᱱ ᱡᱟᱹᱱᱤᱡ ᱨᱮᱸᱜᱮᱡᱮ᱾ ᱟᱹᱜᱩᱣᱟᱭᱟᱭ ᱛᱚᱣᱟ ᱫᱟᱠᱟ ᱜᱩᱨᱩᱡ ᱨᱮᱱ ᱛᱮᱡᱳ, ᱫᱩᱞᱟᱹᱲ ᱠᱟᱛᱮ ᱟᱡᱚᱣᱟᱭᱟᱭ ᱡᱮᱱᱚ ᱟᱭᱤᱡ ᱜᱮᱪᱚ᱾ ᱡᱚᱢ ᱧᱩ ᱠᱟᱛᱮ ᱟᱫᱚᱨ ᱦᱟᱨᱟ ᱠᱩᱭᱞᱤ ᱞᱮᱴᱠᱟ, ᱦᱟᱨᱟ ᱠᱟᱛᱮ ᱵᱟᱭ ᱨᱟᱜᱟᱭ ᱠᱟᱹᱦᱩ ᱞᱮᱠᱟ ᱠᱟ᱾ ᱠᱟᱹᱦᱩ ᱮᱸᱜᱟᱭ ᱵᱷᱟᱵᱽᱱᱟ ᱟᱱᱟᱭ ᱪᱮᱫ ᱤᱧ ᱪᱤᱠᱟᱹᱭᱟ? ᱠᱩᱭᱞᱤ ᱮᱸᱜᱟ ᱟᱹᱭᱩᱨ ᱞᱟᱹᱜᱤᱫ ᱟᱹᱪᱩᱨ ᱵᱟᱲᱟᱜ ᱟᱭ᱾ ᱛᱟᱠᱱᱮᱱ ᱛᱮ ᱟᱫᱚᱭ ᱩᱰᱤ ᱠᱩᱭᱞᱤ ᱞᱮᱴᱠᱟ, ᱠᱟ ᱠᱟ ᱠᱟᱛᱮ ᱠᱟᱹᱦᱩ ᱨᱟᱜᱟ ᱤᱧ ᱫᱚ ᱟᱹᱰᱤᱧ ᱵᱚᱠᱟ᱾ ᱥᱚᱱᱫᱷᱟ ᱟᱹᱰᱤ ᱪᱮᱦᱨᱟ ᱚᱱᱚᱬᱦᱮᱭ ᱟᱸᱡᱚᱢᱟᱫ ᱵᱚᱱᱟ᱾ ᱥᱩᱱᱤᱛᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱞᱟᱜᱽᱬᱮ ᱥᱮᱨᱮᱧ ᱤᱧ ᱟᱸᱡᱚᱢ ᱟᱵᱚᱱᱟ᱾ ᱟᱠᱷᱲᱟ ᱨᱮ ᱛᱩᱢᱫᱟᱜ ᱴᱟᱢᱟᱠ ᱟᱹᱰᱤ ᱡᱚᱢᱚᱠ ᱥᱟᱰᱮᱜ ᱠᱟᱱ, ᱮᱱᱮᱡ ᱜᱮᱪᱚ ᱥᱟᱱᱟᱧ ᱫᱟᱫᱟ ᱥᱚᱢᱚᱭ ᱵᱟᱹᱱᱩᱜᱼᱟ, ᱮᱱᱮᱡ ᱜᱮᱪᱚ ᱥᱟᱱᱟᱧ ᱫᱟᱫᱟ ᱥᱚᱢᱚᱭ ᱵᱟᱹᱱᱩᱜᱼᱟ᱾ ᱛᱩᱢᱫᱟᱜ ᱴᱟᱢᱟᱠ ᱥᱟᱰᱮ ᱠᱟᱱ, ᱟᱹᱰᱤ ᱡᱚᱢᱚᱠ ᱥᱟᱰᱮ ᱠᱟᱱ, ᱥᱮᱨᱮᱧ ᱜᱮᱪᱚ ᱥᱟᱱᱟᱧ ᱫᱟᱫᱟ ᱨᱟᱦᱟ ᱵᱟᱹᱱᱩᱜᱼᱟ, ᱥᱮᱨᱮᱧ ᱜᱮᱪᱚ ᱥᱟᱱᱟᱧ ᱫᱟᱫᱟ ᱨᱟᱦᱟ ᱵᱟᱹᱱᱩᱜᱼᱟ᱾ ᱟᱠᱷᱲᱟ ᱨᱮ ᱛᱩᱢᱫᱟᱜ ᱴᱟᱢᱟᱠ ᱟᱹᱰᱤ ᱡᱚᱢᱚᱠ ᱥᱟᱰᱮ ᱠᱟᱱ, ᱮᱱᱮᱡ ᱜᱮᱪᱚ ᱥᱟᱱᱟᱧ ᱫᱟᱫᱟ ᱥᱚᱢᱚᱭ ᱵᱟᱹᱱᱩᱜᱼᱟ, ᱮᱱᱮᱡ ᱜᱮᱪᱚ ᱥᱟᱱᱟᱧ ᱫᱟᱫᱟ ᱥᱚᱢᱚᱭ ᱵᱟᱹᱱᱩᱜᱼᱟ᱾ ᱛᱩᱢᱫᱟᱜ ᱴᱟᱢᱟᱠ ᱥᱟᱰᱮ ᱠᱟᱱ, ᱟᱹᱰᱤ ᱡᱚᱢᱚᱠ ᱥᱟᱰᱮ ᱠᱟᱱ, ᱥᱮᱨᱮᱧ ᱜᱮᱪᱚ ᱥᱟᱱᱟᱧ ᱫᱟᱫᱟ ᱨᱟᱦᱟ ᱵᱟᱹᱱᱩᱜᱼᱟ, ᱥᱮᱨᱮᱧ ᱜᱮᱪᱚ ᱥᱟᱱᱟᱧ ᱫᱟᱫᱟ ᱨᱟᱦᱟ ᱵᱟᱹᱱᱩᱜᱼᱟ᱾ ᱥᱩᱱᱤᱛᱟ ᱟᱹᱰᱤ ᱪᱮᱦᱨᱟ ᱞᱟᱜᱽᱬᱮ ᱥᱮᱨᱮᱧᱮ ᱟᱸᱡᱚᱢᱟᱫ ᱵᱚᱱᱟ᱾ ᱱᱚᱣᱟ ᱟᱠᱷᱲᱟ ᱨᱮ ᱦᱮᱡ ᱠᱟᱛᱮ ᱟᱹᱰᱤ ᱜᱟᱱ ᱠᱩᱫᱩᱢ, ᱚᱱᱚᱬᱦᱮ, ᱥᱮᱨᱮᱧ ᱠᱚᱵᱚ ᱟᱸᱡᱚᱢ ᱠᱮᱫᱟ, ᱦᱮᱸ ᱥᱮ ᱵᱟᱝ? ᱦᱳᱭ᱾ ᱟᱨᱦᱚᱸ ᱱᱚᱝᱠᱟ ᱜᱮ ᱱᱚᱣᱟ ᱟᱠᱷᱲᱟ ᱨᱮᱵᱚ ᱦᱮᱡ ᱧᱟᱯᱟᱢᱟ, ᱦᱳᱭ ᱥᱮ? ᱦᱳᱭ᱾ ᱛᱟᱦᱞᱮ ᱢᱟ ᱮᱱᱠᱷᱟᱱ ᱡᱚᱦᱟᱨ᱾ ᱡᱚᱦᱟᱨ᱾ ᱜᱤᱫᱽᱨᱟᱹ ᱠᱚ ᱟᱠᱷᱲᱟ ᱢᱤᱨᱩ ᱟᱲᱟᱝ ᱯᱮ ᱟᱸᱡᱚᱢ ᱠᱮᱫ ᱛᱟᱵᱚᱱᱟ᱾ ᱥᱟᱯᱲᱟᱣ ᱨᱮᱫᱚ ᱠᱚ ᱛᱟᱦᱮᱸ ᱞᱮᱱᱟ ᱱᱟᱞᱦᱟ ᱛᱩᱢᱟᱹᱞ ᱜᱟᱶᱛᱟ, ᱜᱟᱨᱰᱮᱱ ᱨᱤᱪ, ᱠᱳᱞᱠᱟᱛᱟ᱾